ᱡᱚᱦᱟᱨ ᱜᱮ ᱜᱚᱢᱠᱮ᱾ ᱡᱚᱦᱟᱨ ᱜᱮ᱾ ᱚᱠᱟᱨᱮᱢ ᱫᱮᱠᱷᱟᱣᱤᱧ ᱠᱟᱱᱟ? ᱱᱤᱛᱚᱜ ᱦᱮᱡ ᱮᱱᱟᱞᱤᱧ ᱠᱟᱹᱢᱤ ᱠᱷᱚᱡᱟᱜ, ᱩᱛᱩ ᱥᱩᱛᱩ ᱠᱷᱟᱹᱞᱤ ᱰᱟᱸᱰᱟ ᱠᱚ ᱦᱟᱹᱥᱩ ᱠᱤᱫᱤᱧᱟ᱾ ᱵᱟᱨᱥᱤᱧ ᱯᱮ ᱢᱟᱦᱟᱧ ᱤᱨ ᱞᱮᱱᱟ, ᱡᱮ ᱠᱤ ᱱᱟᱦᱟᱜ ᱰᱟᱸᱰᱟ ᱠᱚᱫᱚ ᱦᱟᱹᱥᱩ ᱵᱚᱱᱫᱚᱜᱼᱟ᱾ ᱟᱨ ᱚᱱᱟ ᱯᱟᱸᱡᱟᱨ ᱡᱟᱝ ᱠᱚ ᱦᱟᱹᱥᱩ ᱠᱟᱱᱟ, ᱰᱟᱸᱰᱟ ᱠᱚ ᱦᱟᱹᱥᱩ ᱠᱟᱱᱟ, ᱦᱚᱴᱚᱜ ᱠᱚ ᱦᱟᱹᱥᱩ ᱠᱟᱱᱟ᱾ 6ᱴᱟ ᱞᱮᱠᱟᱞᱮ ᱥᱮᱱᱚᱜᱼᱟ ᱟᱞᱮ ᱱᱟᱦᱟᱜ, ᱵᱷᱳᱨ ᱥᱮᱛᱟᱜ ᱱᱟᱦᱟᱜ ᱞᱮ ᱥᱮᱱᱚᱜᱼᱟ᱾ ᱩᱱ ᱡᱚᱠᱷᱚᱱ ᱢᱟ ᱥᱚᱠᱛᱚ ᱨᱮᱭᱟᱲᱟ ᱱᱟᱦᱟᱜ᱾ ᱟᱫᱚ ᱟᱴᱮᱫ ᱠᱷᱚᱡᱟᱜ ᱜᱮ ᱵᱮᱨᱮᱫ ᱫᱚᱨᱠᱟᱨ, ᱵᱩᱡᱷᱟᱹᱣ ᱥᱮ᱾ ᱢᱤᱫ ᱡᱚᱠᱷᱚᱱ ᱟᱴᱮᱫ ᱠᱷᱚᱡᱟᱜ ᱮᱢ ᱵᱮᱨᱮᱫ ᱞᱮᱱᱠᱷᱟᱱ ᱫᱚ, ᱟᱫᱚ ᱦᱟᱸᱰᱮ ᱤᱨᱚᱜ ᱥᱚᱢᱚᱭ ᱫᱚ ᱵᱟᱭ ᱨᱟᱵᱟᱝ ᱠᱟᱱᱟ ᱩᱱᱟᱹᱜ ᱫᱚ᱾ ᱛᱟᱭᱚᱢ ᱫᱚ ᱫᱚᱛᱚ ᱚᱱᱟ ᱡᱟᱦᱟᱸ ᱡᱮ ᱥᱩᱭᱮᱴᱟᱨ ᱠᱚ ᱦᱚᱨᱚᱜ ᱠᱟᱜ ᱠᱟᱱᱟ ᱠᱚ, ᱚᱱᱟ ᱠᱚᱠᱚ ᱪᱟᱯᱟᱫ ᱜᱤᱰᱤ ᱠᱟᱜ ᱠᱟᱱᱟ᱾ ᱤᱧ ᱫᱚ ᱵᱟᱹᱧ ᱪᱟᱯᱟᱫ ᱜᱤᱰᱤᱭᱮᱫᱼᱟ, ᱤᱧ ᱫᱚᱧ ᱦᱚᱨᱚᱜ ᱠᱟᱜ ᱠᱟᱱ ᱜᱮᱭᱟ᱾ ᱩᱫᱽᱜᱟᱹᱨᱚᱜ ᱠᱟᱱ ᱨᱮᱦᱚᱸ ᱤᱧ ᱫᱚᱧ ᱦᱚᱨᱚᱜ ᱧᱚᱜ ᱠᱟᱜ ᱜᱮᱭᱟ, ᱪᱮᱫᱟᱜ ᱥᱮ ᱥᱩᱸᱜᱟᱹ ᱠᱚ ᱵᱟᱝ ᱞᱟᱴᱷᱟᱧᱟ, ᱚᱱᱟ ᱠᱷᱟᱹᱛᱤᱨ ᱤᱧ ᱦᱚᱨᱚᱜ ᱠᱟᱜ ᱠᱟᱱᱟ᱾ ᱥᱩᱱᱩᱢ ᱠᱚ ᱠᱟᱹᱴᱤᱡ ᱞᱟᱜᱟᱣ ᱵᱟᱲᱟ ᱧᱚᱜ ᱦᱩᱭᱩᱜ ᱠᱟᱱᱟ᱾ ᱟᱹᱰᱤ ᱠᱚᱲᱟ ᱜᱮ ᱫᱚ᱾ ᱦᱟᱱᱛᱮ, ᱦᱟᱱᱛᱮ, ᱦᱟᱱᱛᱮ᱾ ᱫᱟᱜ ᱠᱟᱹᱴᱤᱡ ᱧᱩ ᱧᱚᱜ ᱜᱮ᱾ ᱛᱤᱱᱟᱹᱜ ᱴᱤ ᱵᱚᱱ ᱤᱨ ᱠᱮᱜᱼᱟ? ᱢᱤᱫᱴᱤᱡ, ᱵᱟᱨᱭᱟ, ᱯᱮᱭᱟ, ᱯᱚᱱᱭᱟ᱾ ᱯᱚᱱᱭᱟ? ᱯᱚᱱᱭᱟ ᱵᱚᱞᱛᱮ᱾ ᱪᱚᱞᱚ ᱵᱚᱱ ᱱᱤᱛᱚᱜ᱾ ᱪᱮᱫᱟᱜ ᱮᱢ ᱟᱹᱲᱤᱥᱚᱜ ᱠᱟᱱᱟ? ᱪᱮᱫᱟᱜ ᱮᱢ ᱟᱹᱲᱤᱥᱚᱜ ᱠᱟᱱᱟ? ᱪᱮᱫᱟᱜ ᱮᱢ ᱟᱹᱲᱤᱥᱚᱜ ᱠᱟᱱᱟ? ᱵᱟᱢ ᱧᱩᱭᱟ ᱱᱮ? ᱱᱮ᱾ ᱦᱮᱸ, ᱜᱮᱞᱮ ᱠᱚᱢ ᱞᱮᱵᱮᱫᱮᱫ ᱫᱚ᱾ ᱪᱮᱫ? ᱡᱟᱝ, ᱥᱟᱰᱟᱢ ᱡᱟᱝ, ᱮᱢᱟᱹᱧ ᱱᱚᱝᱠᱟ ᱥᱮ ᱟᱢ ᱫᱚᱢ ᱡᱟᱹᱯᱤᱫᱟ᱾ ᱟᱹᱰᱤ ᱢᱚᱡᱽ ᱫᱚᱢ ᱢᱮᱛᱟᱫᱤᱧ ᱫᱚ᱾ ᱵᱟᱝ ᱜᱮ ᱵᱟᱹᱭ, ᱚᱱᱠᱟ ᱫᱚ ᱵᱟᱹᱧ ᱡᱟᱹᱯᱤᱫ ᱟᱠᱟᱫᱼᱟ᱾ ᱢᱟ ᱫᱟᱜ ᱠᱟᱹᱴᱤᱡ ᱧᱩ ᱧᱚᱜ ᱢᱮ, ᱫᱟᱜ ᱧᱩᱭ ᱢᱮ᱾ ᱪᱮᱫᱟᱜ ᱵᱟᱝ ᱧᱩ ᱡᱟᱹᱯᱤᱫ ᱟᱠᱟᱫ ᱟᱢ? ᱚᱱᱛᱮ ᱠᱟᱹᱢᱤᱢ ᱛᱟᱭᱚᱢᱮᱱ᱾ ᱚᱠᱟᱨᱮ ᱤᱧ ᱢᱟᱧ ᱦᱚᱦᱚ ᱵᱟᱲᱟ ᱟᱯᱮ ᱠᱟᱱᱟ, ᱤᱱᱟᱹᱜ ᱛᱮᱢᱟ ᱟᱯᱮ ᱢᱟᱯᱮ ᱚᱠᱟ ᱥᱮᱱ ᱯᱮ ᱥᱮᱴᱮᱨ ᱠᱮᱜᱼᱟ, ᱤᱧ ᱦᱚᱸᱛᱚ ᱫᱤᱥᱟᱹ ᱜᱮ ᱵᱟᱹᱧ ᱧᱟᱢ ᱞᱟᱜᱼᱟ᱾ ᱤᱱᱟᱹᱜ ᱛᱮ ᱟᱹᱵᱤᱱ ᱫᱚ ᱚᱱᱠᱟ ᱛᱮ ᱦᱟᱛᱚᱢ᱾ ᱦᱳᱭ, ᱫᱩ ᱪᱟᱞᱟᱜ ᱵᱤᱱ, ᱟᱹᱵᱤᱱ ᱫᱚ ᱴᱟᱴᱟ ᱵᱟᱭ ᱵᱟᱭ ᱪᱟᱞᱟᱜ ᱵᱤᱱ᱾ ᱦᱳᱭ, ᱚᱲᱟᱜ ᱨᱮᱵᱚᱱ ᱧᱟᱯᱟᱢᱟ ᱱᱟᱦᱟᱜ᱾ ᱟᱞᱮ ᱫᱚ ᱱᱚᱜᱼᱚ ᱱᱚᱝᱠᱟ ᱛᱮᱞᱮ ᱪᱟᱞᱟᱜ ᱠᱟᱱᱟ ᱵᱚᱭᱦᱟ, ᱱᱤᱛᱚᱜ ᱫᱚᱞᱮ ᱦᱩᱲᱩ ᱞᱮ ᱤᱨ ᱦᱩᱭ ᱠᱮᱜᱼᱟ, ᱢᱟᱱᱮ ᱵᱷᱟᱜᱟᱭᱮᱱᱟᱞᱮ᱾ ᱱᱚᱜᱼᱚᱭ ᱱᱤᱡ ᱢᱟᱰᱤᱭᱟ ᱵᱚᱭᱦᱟ, ᱧᱮᱞ ᱯᱮ ᱢᱟᱰᱤᱭᱟ, ᱚᱠᱚᱭ ᱠᱚ ᱵᱟᱯᱮ ᱧᱮᱞ ᱠᱟᱜᱼᱟ, ᱧᱮᱞ ᱯᱮ᱾ ᱦᱳᱭ, ᱪᱮᱫ ᱤᱧ ᱢᱟ ᱵᱚᱦᱤ ᱠᱚᱨᱮ ᱜᱤᱧ ᱯᱟᱲᱦᱟᱣ ᱟᱸᱡᱚᱢ ᱟᱠᱟᱫᱼᱟ, ᱛᱮᱦᱮᱧ ᱫᱚ ᱠᱷᱩᱫ ᱢᱮᱫ ᱛᱤᱧ ᱧᱮᱞ ᱠᱮᱜᱼᱟ ᱱᱚᱜᱼᱚᱭ ᱱᱤᱡ ᱢᱟᱰᱤᱭᱟ᱾ ᱱᱚᱣᱟ ᱫᱚ ᱜᱟᱹᱰᱭᱟᱹ, ᱚᱱᱟ ᱫᱚ ᱢᱟᱰᱤᱭᱟ, ᱱᱚᱣᱟ ᱫᱚ ᱜᱟᱹᱰᱭᱟᱹ᱾ ᱧᱮᱞ ᱯᱮ, ᱦᱟᱹᱠᱩ ᱠᱚ ᱱᱚᱰᱮ ᱪᱟᱥ ᱦᱩᱭ ᱟᱠᱟᱱᱟ ᱠᱚ᱾ ᱚᱠᱚᱭ ᱠᱚ ᱦᱟᱹᱠᱩ ᱯᱮ ᱫᱚᱨᱠᱟᱨᱚᱜ ᱠᱷᱟᱱ ᱫᱚ, ᱦᱟᱹᱠᱩ ᱥᱟᱵ ᱡᱚᱠᱷᱟᱜ ᱱᱟᱦᱟᱜ ᱞᱮ ᱞᱟᱹᱭ ᱟᱯᱮᱭᱟ, ᱱᱤᱦᱟᱹᱛ ᱦᱤᱡᱩᱜ ᱯᱮ᱾ ᱱᱚᱣᱟ ᱫᱚ ᱟᱞᱮᱭᱤᱡ ᱢᱟᱹᱞᱤᱠ ᱦᱟᱲᱟᱢᱟᱜ ᱵᱮᱸᱜᱟᱲ ᱜᱚᱰᱟ ᱛᱟᱭ᱾ ᱱᱚᱜᱼᱚ ᱱᱚᱛᱮ ᱫᱚ ᱯᱩᱠᱷᱨᱤ, ᱟᱹᱰᱤ ᱰᱷᱮᱨ ᱯᱩᱠᱷᱨᱤ ᱞᱟ ᱠᱟᱱᱟ᱾ ᱛᱤᱱᱟᱹᱜ? ᱢᱤᱫᱴᱟᱝ, ᱵᱟᱨᱭᱟ, ᱯᱮᱭᱟ, ᱯᱩᱱᱭᱟᱹ, ᱢᱚᱬᱮ, ᱛᱩᱨᱩᱭ ᱜᱚᱴᱟᱝ᱾ ᱟᱫᱚ ᱟᱨ ᱩᱱᱠᱤᱱ ᱫᱚᱠᱤᱱ ᱠᱚᱵᱤᱨᱟᱡᱽ ᱠᱟᱱᱟ᱾ ᱚᱠᱚᱭ ᱠᱚ ᱨᱟᱱ ᱠᱚᱯᱮ ᱫᱚᱨᱠᱟᱨᱚᱜ ᱠᱷᱟᱱ ᱫᱚ ᱦᱤᱡᱩᱜ ᱯᱮ ᱠᱟᱫᱚ ᱯᱚᱲᱥᱟ, ᱤᱧ ᱥᱟᱞᱟᱜ ᱠᱚᱱᱴᱟᱠᱴ ᱯᱮ᱾ ᱡᱮᱛᱮ ᱞᱮᱠᱟᱱ ᱨᱟᱱ ᱩᱱᱠᱤᱱ ᱫᱚᱠᱤᱱ ᱮᱢᱚᱜ ᱠᱟᱱᱟ᱾ ᱦᱟᱯᱮ ᱟᱹᱞᱤᱧ ᱢᱟᱹᱞᱤᱠ ᱦᱟᱲᱟᱢ ᱠᱟᱹᱴᱤᱡ ᱤᱧ ᱫᱮᱠᱷᱟᱣ ᱧᱚᱜᱮᱭᱟ᱾ ᱡᱚᱦᱟᱨ ᱜᱮ ᱜᱚᱢᱠᱮ᱾ ᱡᱚᱦᱟᱨ ᱜᱮ᱾ ᱚᱠᱟᱨᱮᱢ ᱫᱮᱠᱷᱟᱣᱤᱧ ᱠᱟᱱᱟ? ᱱᱚᱰᱮ ᱜᱮ ᱡᱮᱛᱮ ᱜᱮ ᱱᱟᱦᱟᱜ ᱠᱚ ᱧᱮᱞ ᱵᱤᱱᱟ᱾ ᱟᱫᱚ ᱟᱨ ᱛᱤᱱᱟᱹᱜ, 2 ᱜᱷᱚᱱᱴᱟ ᱟᱫᱷᱟ ᱱᱟᱦᱟᱜ ᱞᱮ ᱤᱨ ᱦᱚᱴᱚ ᱟᱠᱟᱫᱼᱟ ᱱᱤᱛᱚᱜ ᱢᱟ᱾ ᱟᱫᱚ ᱪᱟᱵᱟ ᱠᱮᱜᱼᱟ ᱯᱮ? ᱪᱟᱵᱟ ᱟᱠᱟᱫᱼᱟ ᱞᱮ, ᱚᱱᱟ ᱜᱟᱱᱟᱜ ᱫᱚᱞᱮ ᱪᱟᱵᱟ ᱟᱠᱟᱫᱼᱟ᱾ ᱦᱚᱸ᱾ ᱟᱨ ᱵᱟᱨᱥᱤᱧ ᱜᱟᱱ ᱵᱚᱱ ᱡᱤᱨᱟᱹᱜᱼᱟ ᱛᱚᱵᱮ, ᱠᱟᱹᱴᱤᱡ ᱱᱟᱣᱟ᱾ ᱦᱚᱸ᱾ ᱟᱨ ᱦᱳᱭ ᱛᱚ᱾ ᱵᱟᱨᱥᱤᱧ ᱜᱟᱱ ᱵᱚᱱ ᱡᱤᱨᱟᱹᱜᱼᱟ, ᱱᱚᱣᱟ ᱠᱟᱹᱴᱤᱡ ᱟᱨ ᱠᱟᱹᱴᱤᱡ ᱟᱨᱟᱜ ᱧᱚᱜ ᱜᱚᱫ ᱞᱮᱱ ᱜᱮ᱾ ᱟᱫᱚ ᱚᱸᱰᱮ ᱯᱚᱨᱮ ᱱᱟᱦᱟᱜ ᱵᱚᱱ ᱤᱨᱟ᱾ ᱦᱚᱸ᱾ ᱦᱳᱭ ᱛᱚᱵᱮ ᱴᱷᱤᱠ ᱜᱮᱭᱟ᱾ ᱟᱨ ᱵᱟᱨᱥᱤᱧ ᱜᱟᱱ ᱵᱚᱱ ᱡᱤᱨᱟᱹᱣ ᱧᱚᱜ ᱞᱮᱱ ᱜᱮ, ᱚᱱᱟ ᱯᱤᱯᱤᱲᱤ ᱵᱟᱥᱟ ᱟᱨ ᱠᱟᱹᱴᱤᱡ ᱟᱨᱟᱜ ᱧᱚᱜ ᱜᱚᱫ ᱞᱮᱱ ᱜᱮ᱾ ᱜᱟᱛᱮ ᱠᱚ, ᱛᱮᱦᱮᱧ ᱫᱚ ᱟᱹᱰᱤ ᱦᱚᱨᱚᱵᱚᱨᱚ ᱨᱮ ᱢᱤᱱᱟᱹᱧᱟ, ᱵᱮᱥ ᱪᱚᱨᱚᱠ ᱱᱚᱰᱮᱱᱟᱜ ᱵᱷᱤᱰᱤᱭᱳ ᱵᱟᱹᱧ ᱟᱹᱜᱩ ᱫᱟᱲᱮᱭᱟᱜ ᱠᱟᱱᱟ᱾ ᱦᱳᱭ ᱪᱮ, ᱟᱨ ᱢᱤᱫ ᱫᱤᱱ ᱴᱟᱭᱤᱢ ᱧᱟᱢ ᱠᱟᱛᱮᱫ ᱱᱟᱦᱟᱜ ᱱᱤᱦᱟᱹᱛᱤ ᱜᱟᱯᱟ ᱢᱮᱭᱟᱝ ᱵᱷᱤᱛᱨᱤ ᱨᱮᱜᱮ ᱱᱚᱰᱮᱱᱟᱜ ᱵᱷᱤᱰᱤᱭᱳ ᱱᱟᱦᱟᱜ, ᱵᱞᱚᱜ ᱵᱷᱤᱰᱤᱭᱳᱧ ᱟᱹᱜᱩᱭ ᱛᱟᱵᱚᱱᱟ ᱱᱟᱦᱟᱜ᱾ ᱚᱱᱟ ᱫᱚ ᱩᱛᱩᱭᱟᱵᱚᱱ ᱱᱟᱦᱟᱜ, ᱦᱮᱸ ᱪᱮ? ᱦᱳᱭ᱾ ᱦᱳᱭ, ᱱᱟᱯᱟᱭ ᱠᱟᱛᱷᱟ ᱜᱮ᱾ ᱛᱮᱦᱮᱧ ᱫᱚ ᱟᱹᱰᱤ ᱢᱚᱡᱽ ᱛᱮᱵᱚᱱ ᱡᱚᱢᱟ ᱛᱚᱵᱮ ᱱᱟᱦᱟᱜ᱾ ᱵᱟᱠᱷᱟᱱ ᱪᱮᱫ ᱥᱟᱞᱟᱜ ᱵᱚ ᱡᱚᱢᱟ? ᱚᱱᱟ ᱜᱮᱛᱚ, ᱡᱚᱢ ᱠᱟᱛᱮ ᱚᱱᱟ ᱠᱟᱹᱢᱤ ᱫᱚ᱾ ᱵᱟᱠᱷᱟᱱ ᱨᱮᱸᱜᱮᱡ ᱛᱮ ᱵᱟᱵᱚᱱ ᱤᱨ ᱫᱟᱲᱮᱭᱟᱜᱼᱟ ᱪᱮ? ᱡᱚᱢ ᱫᱚ ᱱᱤᱦᱟᱹᱛᱤ ᱫᱚᱨᱠᱟᱨ᱾ ᱥᱟᱱᱟᱢ ᱠᱚᱜᱮ ᱡᱚᱦᱟᱨ᱾ ᱟᱨ ᱛᱮᱦᱮᱧᱟᱜ ᱫᱤᱱ ᱫᱚ ᱟᱹᱰᱤ ᱤᱱᱴᱟᱨᱮᱥᱴᱤᱝ ᱛᱟᱦᱮᱸ ᱠᱟᱱ ᱛᱟᱦᱮᱸᱫ, ᱢᱚᱛᱞᱚᱵ ᱠᱟᱹᱢᱤ ᱨᱮ ᱤᱱᱴᱟᱨᱮᱥᱴᱤᱝ᱾ ᱟᱨ ᱤᱱᱴᱟᱨᱮᱥᱴᱤᱝ ᱢᱚᱛᱞᱚᱵ ᱫᱚ ᱪᱮᱫ ᱢᱟᱥᱮ, ᱠᱟᱹᱢᱤ ᱞᱮᱠᱷᱟᱱ ᱫᱚ ᱯᱩᱭᱥᱟᱹ ᱦᱤᱡᱩᱜᱼᱟ ᱥᱮ, ᱚᱱᱟ ᱠᱷᱟᱹᱛᱤᱨ ᱟᱹᱰᱤ ᱠᱩᱥᱤ᱾ ᱟᱨ ᱥᱮᱛᱟᱜ ᱵᱮᱲᱟᱧ ᱠᱟᱹᱢᱤ ᱠᱮᱜᱼᱟ 2 ᱜᱷᱚᱱᱴᱟ ᱟᱫᱷᱟ, ᱟᱨ ᱚᱸᱰᱮ ᱠᱷᱚᱱ ᱦᱮᱡ ᱠᱟᱛᱮᱫ ᱫᱟᱠᱟ ᱩᱛᱩ ᱠᱚ ᱤᱥᱤᱱ ᱵᱟᱲᱟ ᱠᱟᱛᱮᱫ, ᱡᱚᱢ ᱧᱩ ᱵᱟᱲᱟ ᱠᱟᱛᱮᱫ, ᱨᱮᱥᱴ ᱠᱚ ᱤᱫᱤ ᱵᱟᱲᱟ ᱠᱟᱛᱮᱫ ᱫᱚᱦᱲᱟ 2ᱴᱟ ᱠᱷᱚᱡᱟᱜ ᱤᱧ ᱥᱟᱵ ᱠᱮᱜᱼᱟ᱾ 2ᱴᱟ ᱠᱷᱚᱡᱟᱜ ᱥᱟᱵ ᱠᱟᱛᱮᱫ 4ᱴᱟ ᱫᱷᱟᱹᱵᱤᱡ ᱤᱧ ᱠᱟᱹᱢᱤ ᱠᱮᱜᱼᱟ᱾ ᱚᱸᱰᱮ 2 ᱜᱷᱚᱱᱴᱟ ᱛᱤᱧ ᱦᱩᱭᱱᱟ᱾ ᱮᱱᱠᱷᱟᱱ ᱱᱚᱛᱮ ᱢᱟ ᱜᱷᱚᱱᱴᱟ ᱠᱚ 30 ᱴᱟᱠᱟ ᱠᱟᱛᱮ, ᱮᱱᱠᱷᱟᱱ ᱥᱮᱛᱟᱜ ᱵᱮᱲᱟ ᱛᱤᱧ ᱛᱤᱱᱟᱹᱜ, 2 ᱜᱷᱚᱱᱴᱟ ᱟᱫᱷᱟ ᱠᱷᱟᱱ ᱫᱚ ᱛᱤᱱᱟᱹᱜ, 75 ᱴᱟᱠᱟ ᱛᱤᱧ, ᱟᱨ ᱱᱤᱛᱚᱜ ᱵᱮᱲᱟ ᱠᱟᱹᱢᱤ ᱠᱮᱜ ᱟᱹᱧ 2 ᱜᱷᱚᱱᱴᱟ, ᱚᱱᱟ 60 ᱴᱟᱠᱟ ᱛᱤᱧ᱾ ᱮᱱᱠᱷᱟᱱ ᱫᱚ 75, 60, ᱛᱤᱱᱟᱹᱜ ᱦᱩᱭᱱᱟ? 135 ᱴᱟᱠᱟ᱾ ᱛᱮᱦᱮᱧ ᱫᱚ ᱱᱟᱦᱟᱜ ᱤᱧ ᱢᱩᱡᱽᱨᱤ ᱜᱚᱫ ᱟᱠᱟᱱᱟ 175, ᱥᱚᱨᱤ, 135 ᱴᱟᱠᱟ᱾ ᱟᱹᱰᱤ ᱠᱷᱩᱥᱤᱧ ᱵᱩᱡᱷᱟᱹᱣᱮᱫᱼᱟ᱾ ᱡᱟᱦᱳ, ᱱᱚᱣᱟ ᱠᱚᱧ ᱠᱟᱹᱢᱤᱭᱮᱫᱼᱟ ᱫᱚ, ᱪᱮᱫ ᱤᱧ ᱞᱟᱹᱭᱟ, ᱢᱳᱵᱟᱭᱤᱞ ᱨᱤᱪᱟᱨᱡᱽ ᱚᱠᱟᱨᱤᱧ ᱧᱟᱢᱟ ᱯᱩᱭᱥᱟᱹ, ᱚᱱᱟ ᱠᱷᱟᱹᱛᱤᱨᱤᱧ ᱠᱟᱹᱢᱤᱭᱮᱫᱼᱟ᱾ ᱟᱨ ᱛᱮᱦᱮᱧ ᱠᱷᱚᱱ ᱜᱮ ᱱᱟᱦᱟᱜ ᱟᱞᱮ ᱵᱟᱵᱟ ᱛᱟᱹᱠᱤᱱ ᱥᱮᱛᱟᱜ ᱵᱮᱲᱟ ᱩᱱᱠᱤᱱ ᱦᱚᱸ ᱠᱟᱹᱢᱤ ᱠᱤᱱ ᱪᱟᱞᱟᱣ ᱞᱮᱱ ᱛᱟᱦᱮᱸᱫ᱾ ᱩᱱᱠᱤᱱ ᱠᱟᱹᱢᱤ ᱛᱤᱱᱟᱹᱜ 2 ᱜᱷᱚᱱᱴᱟ ᱩᱱᱠᱤᱱ ᱦᱚᱸᱠᱤᱱ ᱠᱟᱹᱢᱤ ᱠᱮᱜᱼᱟ, ᱥᱟᱭᱮᱫ ᱯᱟᱞᱮᱱ ᱵᱟᱞᱮ ᱨᱚᱯᱚᱲ ᱟᱠᱟᱱᱟ᱾ ᱩᱱᱠᱤᱱ ᱦᱮᱡ ᱠᱟᱛᱮᱫ ᱩᱱᱠᱤᱱ ᱦᱚᱸ ᱚᱱᱠᱟ ᱜᱮ ᱫᱟᱠᱟ ᱩᱛᱩ ᱠᱚ ᱡᱚᱢ ᱵᱟᱲᱟ ᱠᱟᱛᱮᱫ ᱛᱟᱭᱚᱢ ᱫᱚ ᱩᱱᱠᱤᱱ ᱫᱚ ᱵᱟᱹᱠᱤᱱ ᱪᱟᱞᱟᱣ ᱞᱮᱱᱟ ᱮᱴᱟᱜ ᱨᱮᱫᱚ ᱠᱟᱹᱢᱤ ᱫᱚ, ᱩᱱᱠᱤᱱ ᱫᱚ ᱟᱞᱮ ᱚᱲᱟᱜ ᱨᱮᱜᱮ, ᱟᱞᱮ ᱚᱲᱟᱜ ᱵᱟᱹᱫᱽ ᱜᱮᱠᱤᱱ ᱤᱨ ᱠᱮᱜᱼᱟ ᱠᱤᱱ᱾ ᱟᱨ ᱫᱮᱠᱷᱟ ᱡᱟᱣ ᱛᱤᱱᱟᱹᱜ ᱫᱤᱱ ᱱᱟᱦᱟᱜ ᱞᱮ ᱠᱟᱹᱢᱤᱭᱮᱜᱼᱟ ᱟᱞᱮᱭᱟᱜ, ᱤᱱᱟᱹ ᱯᱚᱨᱮ ᱫᱚ ᱠᱚᱢ ᱜᱮᱞᱮ ᱪᱟᱥ ᱟᱠᱟᱱᱟ, ᱞᱟᱜᱮ ᱜᱮ ᱱᱟᱦᱟᱜ ᱠᱤᱱ ᱤᱨ ᱦᱩᱭᱟ᱾ ᱟᱨ ᱤᱧ ᱫᱚ ᱱᱟᱦᱟᱜ ᱟᱞᱮᱭᱟᱜ ᱵᱟᱹᱫᱽ ᱨᱮᱫᱚ ᱱᱟᱦᱟᱜ ᱵᱟᱹᱧ ᱤᱨᱟ ᱯᱟᱞᱮᱱ, ᱪᱮᱫᱟᱜ ᱥᱮ ᱤᱧ ᱫᱚ ᱱᱟᱦᱟᱜ ᱤᱧ ᱱᱟᱞᱦᱟᱭᱟ᱾ ᱦᱚᱲ ᱴᱷᱮᱱ ᱜᱤᱧ ᱤᱨᱟ, ᱤᱱᱟᱹ ᱫᱚ ᱯᱩᱭᱥᱟᱹ ᱦᱩᱭᱩᱜᱼᱟ ᱥᱮ᱾ ᱪᱟᱹᱞᱩ, ᱪᱟᱹᱞᱩ ᱫᱚ ᱵᱟᱝᱟ, ᱟᱨ ᱠᱟᱹᱢᱤ ᱵᱟᱭ ᱧᱟᱢᱚᱜᱼᱟ ᱥᱮ, ᱮᱱᱠᱷᱟᱱ ᱫᱚ ᱚᱱᱟ ᱠᱷᱟᱹᱛᱤᱨ ᱵᱟᱫᱽᱫᱷᱚ ᱛᱮ ᱠᱟᱹᱢᱤ ᱦᱩᱭᱩᱜ ᱠᱟᱱᱟ ᱵᱟᱨᱦᱮ ᱨᱮ᱾ ᱛᱮᱦᱮᱧᱟᱜ ᱵᱷᱤᱰᱤᱭᱳ ᱢᱟ ᱱᱚᱜᱼᱚ ᱱᱚᱝᱠᱟ ᱛᱟᱦᱮᱸ ᱠᱟᱱ ᱛᱟᱦᱮᱸᱫ᱾ ᱚᱠᱚᱭ ᱵᱚᱭᱦᱟ ᱠᱚ ᱱᱤᱛ ᱫᱷᱟᱹᱵᱤᱡ ᱛᱮ ᱤᱧᱟᱹᱜ ᱵᱷᱤᱰᱤᱭᱳ ᱠᱚ ᱡᱟᱫᱟ ᱯᱮ ᱫᱩᱞᱟᱹᱲᱟᱜ ᱠᱟᱱᱟ ᱯᱮ, ᱤᱧ ᱯᱮ ᱵᱮᱥ ᱯᱮ ᱵᱷᱟᱹᱵᱤᱧ ᱠᱟᱱᱟ, ᱵᱷᱟᱞᱚ ᱯᱟᱭᱵᱟ ᱯᱮ ᱤᱢᱟᱹᱧ ᱠᱟᱱᱟ, ᱛᱚ ᱩᱱᱠᱩ ᱩᱱᱠᱩ ᱟᱹᱰᱤ ᱜᱟᱱ ᱥᱟᱨᱦᱟᱣ ᱤᱧ ᱥᱮᱱ ᱛᱮ᱾ ᱤᱧ ᱯᱟᱥᱴᱟ ᱠᱷᱚᱱ ᱟᱹᱰᱤ ᱜᱟᱱ ᱥᱟᱨᱦᱟᱣ ᱤᱧ ᱪᱟᱞ ᱟᱯᱮ ᱠᱟᱱᱟ᱾ ᱱᱚᱝᱠᱟ ᱜᱮ ᱥᱟᱯᱳᱨᱴ ᱮᱢᱟᱦᱟᱹᱧ ᱯᱮ᱾ ᱥᱟᱯᱳᱨᱴ ᱫᱚ ᱱᱤᱦᱟᱹᱛᱤ ᱛᱟᱦᱮᱱ ᱫᱚᱨᱠᱟᱨ ᱜᱮ᱾ ᱥᱟᱯᱳᱨᱴ ᱵᱤᱱᱟ ᱚᱠᱚᱭ ᱦᱚᱸ ᱢᱟᱲᱟᱝ ᱥᱮᱱ ᱵᱟᱵᱚᱱ ᱥᱮᱱ ᱫᱟᱲᱮᱭᱟᱜᱼᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱮᱜ ᱟᱹᱧ᱾ ᱥᱟᱱᱟᱢ ᱠᱚᱜᱮ ᱟᱨ ᱫᱚᱦᱲᱟ ᱡᱚᱦᱟᱨ᱾